ᱟᱯᱮ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱠᱞᱟᱥ ᱨᱮ᱾ ᱛᱮᱦᱮᱧ ᱫᱚᱵᱚ ᱪᱮᱫᱟ ᱥᱟᱱᱛᱟᱞᱤ ᱥᱚᱨᱚ ᱵᱚᱨᱱᱚ ᱟᱨ ᱥᱟᱱᱛᱟᱞᱤ ᱵᱮᱧᱡᱚᱱ ᱵᱚᱨᱱᱚ᱾ ᱟᱨ ᱱᱚᱣᱟ ᱥᱚᱨᱚ ᱵᱚᱨᱱᱚ ᱟᱨ ᱵᱮᱧᱡᱚᱱ ᱵᱚᱨᱱᱚ ᱨᱮᱭᱟᱜ ᱜᱮ ᱥᱚᱴᱷᱤᱠ ᱩᱪᱪᱟᱨᱚᱱ ᱵᱚ ᱯᱟᱲᱦᱟᱣᱟ, ᱪᱮᱫ ᱞᱮᱠᱟ ᱵᱚᱱ ᱩᱪᱪᱟᱨᱚᱱᱟ, ᱪᱮᱫ ᱞᱮᱠᱟ ᱵᱚ ᱨᱚᱲᱟ ᱚᱱᱟ᱾ ᱟᱨ ᱱᱚᱣᱟ ᱵᱷᱤᱰᱤᱭᱳ ᱫᱚ ᱡᱚᱛᱚ ᱦᱚᱲ ᱞᱟᱹᱜᱤᱫ ᱠᱟᱱ ᱜᱮᱭᱟ, ᱡᱚᱛᱚ ᱦᱚᱲ ᱜᱮ ᱧᱮᱞ ᱛᱟᱵᱚᱱ ᱢᱟ᱾ ᱟᱨ ᱵᱷᱤᱰᱤᱭᱳ ᱵᱮᱥ ᱯᱮ ᱵᱩᱡᱽ ᱠᱷᱟᱡ ᱠᱚᱢᱮᱱᱴ ᱟᱯᱮ, ᱟᱨ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱴᱷᱤᱠ ᱜᱮᱭᱟ, ᱫᱮᱞᱟ ᱛᱟᱦᱞᱮ ᱠᱞᱟᱥ ᱵᱚᱱ ᱮᱛᱚᱦᱚᱵ ᱞᱮᱜᱮ᱾ ᱱᱚᱣᱟ ᱫᱚ ᱨᱟᱦᱟ ᱟᱲᱟᱝ, ᱢᱟᱱᱮ ᱥᱟᱱᱛᱟᱲ ᱦᱤᱱᱫᱤ ᱛᱮᱫᱚ ᱨᱟᱦᱟ ᱟᱲᱟᱝ, ᱦᱤᱱᱫᱤ ᱛᱮᱫᱚ ᱥᱚᱨᱚ ᱵᱚᱨᱱᱚ᱾ ᱟᱪᱪᱷᱟ, ᱱᱚᱰᱮ ᱥᱚᱨᱚ ᱵᱚᱨᱱᱚ ᱠᱚ ᱨᱮᱭᱟᱜ ᱚᱞ ᱠᱟᱱᱟ᱾ ᱱᱚᱣᱟ ᱫᱚ ᱚ ᱠᱟᱱᱟ, ᱫᱮᱵᱽᱱᱟᱜᱚᱨᱤ ᱚ, ᱱᱚᱣᱟ ᱫᱚ ᱩᱥᱟᱹᱨᱟ ᱚ, ᱥᱟᱱᱛᱟᱞᱤ ᱨᱮᱭᱟᱜ ᱩᱥᱟᱹᱨᱟ ᱚ ᱠᱟᱱᱟ᱾ ᱱᱚᱣᱟ ᱫᱚ ᱟ, ᱥᱟᱱᱛᱟᱞᱤ ᱛᱮᱫᱚ ᱟ, ᱱᱚᱣᱟ ᱫᱚ ᱨᱚᱥᱳᱭ, ᱱᱚᱣᱟ ᱫᱚ ᱨᱚᱥᱳᱭ, ᱱᱚᱣᱟ ᱫᱚ ᱫᱤᱨᱜᱷᱚᱭ, ᱱᱚᱣᱟ ᱫᱚ ᱨᱚᱥᱳᱭ᱾ ᱡᱮᱦᱮᱛᱩ ᱥᱟᱱᱛᱟᱞᱤ ᱨᱮᱭᱟᱜ ᱫᱚ ᱢᱤᱫᱴᱮᱡ ᱜᱮ ᱤ, ᱵᱟᱝᱞᱟ ᱟᱨ ᱦᱤᱱᱫᱤ ᱨᱮᱭᱟᱜ ᱥᱚᱨᱚ ᱵᱚᱨᱱᱚ ᱨᱮᱫᱚ ᱤ ᱨᱮᱭᱟᱜ ᱫᱚ ᱵᱟᱨᱭᱟ ᱵᱮᱵᱚᱦᱟᱨ ᱢᱮᱱᱟᱜᱼᱟ, ᱢᱮᱱᱠᱷᱟᱱ ᱵᱟᱱᱟᱨ ᱤ ᱨᱮᱭᱟᱜ ᱜᱮ ᱥᱟᱱᱛᱟᱞᱤ ᱨᱮᱫᱚ ᱢᱤᱫᱴᱮᱡ ᱤ ᱜᱮ ᱠᱟᱹᱢᱤᱭᱟ᱾ ᱴᱷᱤᱠ ᱚᱱᱠᱟ ᱜᱮ ᱨᱚᱥᱳᱣ ᱟᱨ ᱫᱤᱨᱜᱷᱚ, ᱢᱟᱱᱮ ᱪᱷᱳᱴᱳ ᱩ ᱟᱨ ᱵᱚᱲᱚ ᱩ᱾ ᱢᱮᱱᱠᱷᱟᱱ ᱥᱟᱱᱛᱟᱞᱤ ᱨᱮᱫᱚ ᱱᱚᱣᱟ ᱤ ᱞᱮᱠᱟᱜᱮ ᱢᱤᱫᱴᱟᱝ ᱜᱮ ᱩ, ᱫᱮᱵᱽᱱᱟᱜᱚᱨᱤ ᱨᱮᱭᱟᱜ ᱨᱚᱥᱳᱣ ᱟᱨ ᱫᱤᱨᱜᱷᱚ ᱨᱮᱭᱟᱜ ᱫᱚ ᱢᱤᱫᱴᱮᱱ ᱜᱮ ᱥᱟᱱᱛᱟᱞᱤ ᱩ ᱫᱚᱭ ᱠᱟᱹᱢᱤᱭᱟ᱾ ᱨᱤ, ᱱᱚᱣᱟ ᱫᱚ ᱮ, ᱱᱚᱣᱟ ᱫᱚ ᱤ, ᱱᱚᱣᱟ ᱫᱚ ᱳ, ᱟᱨ ᱱᱚᱣᱟ ᱫᱚ ᱳ᱾ ᱱᱚᱣᱟ ᱫᱚ ᱦᱩᱭᱩᱜ ᱠᱟᱱᱟ ᱨᱟᱦᱟ ᱟᱲᱟᱝ ᱥᱮ ᱥᱚᱨᱚ ᱵᱚᱨᱱᱚ ᱠᱚ᱾ ᱴᱷᱤᱠ ᱜᱮᱭᱟ, ᱟᱨ ᱢᱤᱫ ᱫᱷᱟᱣ ᱵᱚᱱ ᱯᱟᱲᱦᱟᱣ ᱞᱮᱜᱮ᱾ ᱱᱚᱣᱟ ᱫᱚ ᱚ, ᱱᱚᱣᱟ ᱫᱚ ᱟ, ᱱᱚᱣᱟ ᱫᱚ ᱨᱚᱥᱳᱭ, ᱱᱚᱣᱟ ᱫᱚ ᱫᱤᱨᱜᱷᱚᱭ, ᱱᱚᱣᱟ ᱫᱚ ᱨᱚᱥᱳᱣ, ᱱᱚᱣᱟ ᱫᱚ ᱫᱤᱨᱜᱷᱚ, ᱱᱚᱣᱟ ᱫᱚ ᱨᱤ, ᱱᱚᱣᱟ ᱫᱚ ᱮ, ᱱᱚᱣᱟ ᱫᱚ ᱩᱭ, ᱳ, ᱳ᱾ ᱱᱚᱣᱟ ᱫᱚ ᱵᱮᱧᱡᱚᱱ ᱵᱚᱨᱱᱚ᱾ ᱱᱚᱣᱟ ᱫᱚ ᱠᱚ, ᱠᱷᱚ, ᱜᱚ, ᱜᱷᱚ, ᱝᱚ, ᱪᱚ, ᱪᱷᱚ, ᱡᱚ, ᱡᱷᱚ, ᱴᱚ, ᱴᱷᱚ, ᱰᱷᱚ, ᱰᱚ, ᱰᱷᱚ, ᱢᱩᱨᱫᱷᱚᱱᱭᱚ, ᱛᱚ, ᱛᱷᱚ, ᱫᱚ, ᱫᱷᱚ, ᱫᱚᱱᱛᱚ ᱱᱚ, ᱯᱚ, ᱯᱷᱚ, ᱵᱚ, ᱵᱷᱚ, ᱢᱚ, ᱚᱱᱛᱚᱥᱛᱷᱚ ᱡᱚ, ᱨᱚ, ᱞᱚ, ᱜᱚ, ᱛᱟᱞᱚᱵᱮᱥᱥᱚ, ᱢᱩᱨᱫᱷᱚᱱᱭᱚ ᱥᱚ, ᱫᱚᱱᱛᱚ ᱥᱚ, ᱦᱚ, ᱲᱚ, ᱲᱚ, ᱲᱦᱚ, ᱚᱱᱩᱥᱚᱨ, ᱵᱤᱥᱚᱨᱜᱚ, ᱪᱚᱱᱫᱨᱚᱵᱤᱱᱫᱩ᱾ ᱞᱟᱛᱟᱨ ᱨᱮ ᱚᱞ ᱟᱠᱟᱱᱟ ᱠᱚ ᱞᱟᱛᱟᱨ, ᱫᱮᱵᱽᱱᱟᱜᱚᱨᱤ ᱨᱮᱭᱟᱜ ᱠᱚ ᱞᱟᱛᱟᱨ ᱨᱮ ᱚᱞ ᱟᱠᱟᱱᱟ ᱥᱟᱱᱛᱟᱞᱤ ᱛᱮ᱾ ᱚᱱᱟ ᱥᱟᱱᱛᱟᱞᱤ ᱛᱮ ᱚᱱᱠᱟ ᱜᱮᱵᱚᱱ ᱯᱟᱲᱦᱟᱣᱟ, ᱠᱚ, ᱠᱷᱚ, ᱜᱚ, ᱜᱷᱚ, ᱝᱚ, ᱪᱚ, ᱪᱷᱚ, ᱡᱚ, ᱡᱷᱚ, ᱴᱚ, ᱴᱷᱚ, ᱰᱚ, ᱰᱷᱚ, ᱢᱩᱨᱫᱷᱚᱱᱭᱚ, ᱛᱚ, ᱛᱷᱚ, ᱫᱚ, ᱫᱷᱚ, ᱫᱚᱱᱛᱚ ᱱᱚ, ᱯᱚ, ᱯᱷᱚ, ᱵᱚ, ᱵᱷᱚ, ᱢᱚ, ᱚᱱᱛᱚᱥᱛᱷᱚ ᱡᱚ, ᱨᱚ, ᱞᱚ, ᱜᱚ, ᱛᱟᱞᱚᱵᱮᱥᱥᱚ, ᱢᱩᱨᱫᱷᱚᱱᱭᱚ ᱥᱚ, ᱫᱚᱱᱛᱚ ᱥᱚ, ᱦᱚ, ᱲᱚ, ᱲᱦᱚ, ᱚᱱᱩᱥᱚᱨ, ᱵᱤᱥᱚᱨᱜᱚ, ᱪᱚᱱᱫᱨᱚᱵᱤᱱᱫᱩ᱾ ᱱᱚᱰᱮ ᱧᱮᱞ ᱢᱟ ᱡᱮ ᱠᱚ, ᱠᱷᱚ ᱫᱚ ᱪᱮᱫ ᱞᱮᱠᱟ ᱚᱞ ᱟᱠᱟᱱᱟ? ᱠᱷᱚ ᱫᱚ ᱫᱮᱵᱽᱱᱟᱜᱚᱨᱤ ᱨᱮᱭᱟᱜ ᱠᱷᱚ ᱫᱚ ᱱᱚᱝᱠᱟ ᱛᱚ᱾ ᱥᱟᱱᱛᱟᱞᱤ ᱛᱮᱫᱚ ᱠᱷᱚ ᱫᱚ ᱪᱮᱫ ᱞᱮᱠᱟ ᱠᱚ ᱚᱞᱟ? ᱠᱚ, ᱡᱮᱥᱮ ᱤᱝᱞᱤᱥ ᱛᱮ ᱱᱚᱰᱮ ᱵᱚ ᱚᱞᱟ ᱠᱷᱚ, ᱴᱷᱤᱠ ᱜᱮᱭᱟ, ᱱᱚᱝᱠᱟ ᱠᱷᱚ ᱵᱚ ᱚᱞᱟ, ᱠᱷᱚ, ᱴᱷᱤᱠ ᱜᱮᱭᱟ᱾ ᱛᱚ ᱥᱟᱱᱛᱟᱞᱤ ᱛᱮ ᱠᱷᱚ ᱫᱚ ᱴᱷᱤᱠ ᱚᱱᱠᱟ ᱜᱮ, ᱠᱚ, ᱚᱱᱟ ᱚᱦᱚᱜ ᱟᱨ ᱚ ᱢᱮᱥᱟ ᱠᱟᱛᱮ ᱠᱷᱚ ᱦᱩᱭᱱᱟ, ᱚᱱᱟ ᱠᱷᱚ᱾ ᱠᱚ ᱫᱚ, ᱱᱤᱭᱟᱹ ᱠᱚ ᱫᱚ ᱦᱚᱸᱜᱼᱚ ᱱᱟ ᱠᱚ, ᱚᱱᱟ ᱠᱚ, ᱚᱦᱚᱜ ᱫᱚ ᱦᱚᱸᱜᱼᱚ ᱱᱟ, ᱚᱱᱟ ᱮ, ᱚᱦᱚᱜ, ᱤᱥ ᱫᱚ, ᱟᱨ ᱚ ᱫᱚ ᱦᱚᱸᱜᱼᱚ ᱱᱟ, ᱴᱷᱤᱠ ᱜᱮᱭᱟ᱾ ᱚᱱᱟ ᱥᱟᱱᱛᱟᱞᱤ ᱛᱮᱫᱚ ᱠᱷᱚ ᱦᱩᱭᱱᱟ, ᱴᱷᱤᱠ ᱜᱮᱭᱟ᱾ ᱠᱮ ᱫᱚ ᱠᱚ, ᱚᱦᱚᱜ ᱫᱚ ᱠᱷᱚ, ᱤᱥ ᱫᱚ, ᱟᱨ ᱱᱤᱭᱟᱹ ᱮ ᱫᱚ ᱚ, ᱚᱱᱟ ᱫᱚ ᱠᱷᱚ ᱦᱩᱭᱱᱟ᱾ ᱴᱷᱤᱠ ᱜᱮᱭᱟ, ᱜᱚ᱾ ᱚᱱᱠᱟ ᱜᱮ ᱜᱷᱚ ᱦᱚᱸ ᱪᱮᱫ ᱞᱮᱠᱟ ᱵᱚ ᱚᱞᱟ ᱤᱝᱨᱮᱡᱤ ᱛᱮ? ᱜᱷᱚ, ᱜᱷᱚ ᱫᱚ, ᱟᱫᱚ ᱫᱮᱵᱽᱱᱟᱜᱚᱨᱤ ᱜᱷᱚ ᱠᱟᱱᱟ᱾ ᱟᱪᱪᱷᱟ, ᱜᱚ ᱡᱚᱠᱷᱚᱱ ᱤᱝᱨᱮᱡᱤ ᱛᱮᱵᱚ ᱚᱞᱟ, ᱚᱱᱠᱟ ᱮ, ᱴᱷᱤᱠ ᱜᱮᱭᱟ᱾ ᱛᱚ ᱥᱟᱱᱛᱟᱞᱤ ᱛᱮ ᱚᱱᱟ ᱞᱮᱠᱟ ᱜᱮ, ᱱᱤᱭᱟᱹ ᱞᱮᱠᱟ ᱜᱮ ᱚᱞᱟ᱾ ᱢᱟ, ᱛᱟᱦᱞᱮ ᱱᱚᱰᱮ ᱫᱚ ᱡᱤ ᱵᱚ ᱚᱞᱟ, ᱡᱤ ᱵᱚ ᱚᱞᱟ, ᱛᱟᱨᱯᱚᱨᱮ ᱱᱤᱭᱟᱹ ᱫᱚ ᱮᱭᱤᱪ ᱵᱚ ᱚᱞᱟ, ᱛᱟᱨᱯᱚᱨᱮ ᱚᱱᱟ ᱫᱚ ᱮ ᱵᱚ ᱚᱞᱟ᱾ ᱴᱷᱤᱠ ᱥᱟᱱᱛᱟᱞᱤ ᱨᱮᱦᱚᱸ ᱚᱱᱠᱟ ᱜᱮ, ᱪᱮᱫ ᱡᱚ ᱫᱚ ᱱᱤᱭᱟᱹ ᱜᱚ, ᱜᱚ ᱫᱚ ᱚᱱᱠᱟ ᱜᱮᱵᱚ ᱚᱞᱟ, ᱜᱚ, ᱚᱱᱟ ᱮᱭᱤᱪ ᱚᱦᱚᱜ ᱫᱚ ᱚᱱᱟ ᱮᱭᱤᱪ ᱵᱚᱱ ᱚᱞᱟ, ᱚᱱᱟ ᱚᱦᱚᱜ ᱡᱩᱠᱛᱚ ᱚ, ᱚᱱᱟ ᱜᱷᱚ ᱦᱩᱭᱱᱟ, ᱴᱷᱤᱠ ᱜᱮᱭᱟ᱾ ᱚᱱᱠᱟ ᱜᱮ᱾ ᱟᱪᱪᱷᱟ, ᱱᱚᱣᱟ ᱜᱷᱚ ᱫᱚ ᱪᱮᱫ ᱞᱮᱠᱟ ᱚᱞ ᱟᱠᱟᱱᱟ? ᱜᱷᱚ ᱥᱚᱨᱴᱠᱟᱴ ᱛᱮ ᱱᱟᱥᱮᱱᱟᱜ ᱤᱧ ᱞᱟᱹᱭ ᱟᱵᱚᱱ ᱠᱟᱱᱟ, ᱦᱮᱸ, ᱡᱮᱢᱚᱱ ᱟᱯᱮ ᱠᱚᱯᱮ ᱵᱩᱡᱷᱟᱹᱣ ᱫᱟᱲᱮᱭᱟᱜ ᱢᱟ, ᱴᱷᱤᱠ ᱜᱮᱭᱟ? ᱡᱮ ᱜᱷᱚ ᱫᱚ ᱡᱮᱥᱮ ᱤᱝᱨᱮᱡᱤ ᱛᱮ GHA ᱵᱚ ᱚᱞᱟ, ᱴᱷᱤᱠ ᱚᱱᱠᱟ ᱜᱮ ᱥᱟᱱᱛᱟᱞᱤ ᱨᱮᱦᱚᱸ ᱵᱚ ᱚᱱᱠᱟᱭᱟ, ᱡᱮ ᱱᱚᱣᱟ ᱫᱚ G ᱢᱟᱱᱮ ᱫᱚ ᱜᱚ, ᱚᱦᱚᱜ ᱢᱟᱱᱮ H ᱫᱚ ᱚᱦᱚᱜ ᱵᱚ ᱞᱟᱜᱟᱣᱟ, ᱱᱚᱣᱟ, ᱟᱨ A ᱫᱚ ᱚ ᱵᱚ ᱞᱟᱜᱟᱣᱟ, ᱛᱚᱵᱮ ᱠᱷᱟᱡ ᱜᱮ ᱚᱱᱟ ᱜᱷᱚ ᱦᱩᱭᱱᱟ᱾ ᱚᱱᱟ ᱫᱚ ᱠᱷᱚ ᱦᱩᱭᱱᱟ, ᱥᱟᱱᱛᱟᱲᱤ ᱛᱮ ᱱᱚᱣᱟ ᱫᱚ ᱠᱷᱚ ᱦᱩᱭᱱᱟ᱾ ᱴᱷᱤᱠ ᱜᱮᱭᱟ, ᱚᱱᱟ ᱪᱷᱚ ᱦᱚᱸ, ᱱᱚᱣᱟ ᱪᱷᱚ ᱫᱚ ᱪᱮᱫ ᱞᱮᱠᱟ? ᱡᱮᱭᱥᱮ ᱤᱝᱨᱮᱡᱤ ᱨᱮ CH double H A ᱢᱮᱱᱟᱜᱼᱟ, ᱴᱷᱤᱠ ᱱᱚᱰᱮ ᱫᱚ ᱥᱟᱱᱛᱟᱲᱤ ᱨᱮᱫᱚ ᱪᱮᱫ ᱞᱮᱠᱟᱭᱟᱵᱚᱱ? ᱱᱚᱣᱟ ᱫᱚ ᱱᱤᱭᱟᱹ ᱥᱮ C ᱫᱚ, ᱪᱚ ᱫᱚ, ᱪᱚ, ᱚᱦᱚᱜ, ᱤᱧ ᱚᱦᱚᱜ ᱫᱚ ᱡᱮᱦᱮᱛᱩ ᱵᱟᱨᱭᱟ H ᱢᱮᱱᱟᱜᱼᱟ, ᱢᱟᱱᱮ ᱚᱦᱚᱜ, ᱱᱚᱣᱟ ᱥᱟᱱᱛᱟᱲᱤ ᱨᱮᱫᱚ ᱚᱦᱚᱜ, ᱱᱚᱣᱟ A ᱫᱚ ᱚ ᱵᱚ ᱞᱟᱜᱟᱣᱟ᱾ ᱴᱷᱤᱠ ᱜᱮᱭᱟ, ᱚᱱᱠᱟ ᱜᱮ ᱡᱷᱚ ᱦᱚᱸ, ᱢᱟᱱᱮ ᱚᱱᱟᱴᱟᱜ ᱡᱷᱚ, ᱚᱱᱟ ᱡᱷᱚ ᱫᱚ, ᱚᱱᱟ ᱡᱚ ᱢᱟᱱᱮ ᱚᱱᱟ ᱡᱚ, ᱦᱮᱸ ᱥᱮ, ᱡᱚ᱾ ᱛᱟᱦᱞᱮ ᱚᱱᱟ J ᱵᱚ ᱞᱟᱜᱟᱣᱟ, H ᱨᱮᱫᱚ ᱚᱦᱚᱜ ᱵᱚ ᱞᱟᱜᱟᱣᱟ, ᱚᱦᱚᱜ᱾ ᱟᱪᱪᱷᱟ, ᱚᱞ ᱠᱚ ᱱᱟᱥᱮᱱᱟᱜ ᱵᱟᱭ ᱴᱷᱤᱠᱟᱹᱜ ᱠᱟᱱᱟ᱾ ᱡᱚ, ᱱᱤᱜᱼᱤ ᱱᱤᱭᱟᱹ ᱡᱚ, ᱚᱦᱚᱜ ᱢᱟ ᱚᱱᱟ H ᱫᱚ ᱚᱦᱚᱜ ᱵᱚ ᱞᱟᱜᱟᱣᱟ, ᱟᱨ ᱱᱚᱣᱟ A ᱫᱚ ᱚ ᱵᱚ ᱞᱟᱜᱟᱣᱟ, ᱛᱚᱵᱮ ᱠᱷᱟᱱ ᱜᱮ ᱡᱚ ᱦᱩᱭᱱᱟ᱾ ᱴᱷᱤᱠ ᱚᱱᱠᱟ ᱜᱮ ᱱᱚᱣᱟ ᱫᱚ ᱴᱷᱚ ᱠᱟᱱᱟ᱾ ᱟᱪᱪᱷᱟ, ᱱᱚᱣᱟ ᱫᱚ ᱴᱷᱚ, TH A, ᱤᱝᱨᱮᱡᱤ ᱛᱮ ᱴᱷᱚ ᱦᱩᱭᱱᱟ, ᱴᱷᱤᱠ ᱥᱟᱱᱛᱟᱲᱤ ᱨᱮᱦᱚᱸ ᱚᱱᱠᱟᱭᱟᱵᱚ᱾ ᱴᱷᱚ ᱢᱟᱱᱮ ᱴᱷᱚ, ᱚᱱᱟ H ᱫᱚ ᱚᱦᱚᱜ ᱵᱚ ᱞᱟᱜᱟᱣᱟ ᱟᱨ ᱱᱚᱣᱟ A ᱫᱚ ᱚ ᱵᱚ ᱞᱟᱜᱟᱣᱟ, ᱛᱚᱵᱮ ᱠᱷᱟᱡ ᱜᱮ ᱴᱷᱚ ᱦᱩᱭᱱᱟ᱾ ᱱᱚᱣᱟ ᱫᱚ ᱰᱚᱦᱚ, ᱱᱚᱣᱟ ᱫᱚ ᱰᱚᱦᱚ᱾ ᱪᱮᱫ ᱱᱚᱣᱟ ᱫᱚ? ᱰᱚ, H ᱨᱮᱫᱚ ᱚᱦᱚᱜ, ᱟᱨ ᱱᱚᱣᱟ A ᱨᱮᱫᱚ ᱚ ᱵᱚ ᱞᱟᱜᱟᱣᱟ, ᱛᱚᱵᱮ ᱠᱷᱟᱡ ᱜᱮ ᱰᱚᱦᱚ ᱦᱩᱭᱱᱟ, ᱰᱚ ᱦᱩᱭᱱᱟ᱾ ᱴᱷᱤᱠ ᱚᱱᱠᱟ ᱜᱮ ᱚᱱᱟ ᱛᱷᱚ, ᱚᱱᱟ ᱛᱷᱚ, ᱱᱚᱣᱟ ᱛᱷᱚ ᱫᱚ ᱪᱮᱫ ᱞᱮᱠᱟ? ᱱᱚᱣᱟ ᱫᱚ T ᱨᱮᱫᱚ ᱛᱚ ᱵᱚ ᱚᱞᱟ, ᱛᱚ, H ᱨᱮᱫᱚ ᱚᱦᱚᱜ ᱵᱚ ᱞᱟᱜᱟᱣᱟ ᱟᱨ A ᱨᱮᱫᱚ ᱚ ᱵᱚ ᱞᱟᱜᱟᱣᱟ, ᱛᱟᱦᱞᱮ ᱠᱷᱟᱡ ᱜᱮ ᱛᱷᱚ ᱦᱩᱭᱱᱟ᱾ ᱫᱷᱚ ᱦᱚᱸ ᱚᱱᱠᱟ ᱜᱮ, ᱫᱷᱚ ᱦᱚᱸ ᱚᱱᱠᱟ ᱜᱮ᱾ ᱱᱚᱣᱟ ᱫᱚ ᱨᱮᱫᱚ ᱰᱚ ᱵᱚ ᱞᱟᱜᱟᱣᱟ, ᱩᱫ ᱵᱚ ᱞᱟᱜᱟᱣᱟ, ᱱᱚᱣᱟ ᱟᱨ ᱚᱱᱟ H ᱨᱮᱫᱚ ᱚᱦᱚᱜ ᱵᱚ ᱞᱟᱜᱟᱣᱟ, ᱴᱷᱤᱠ ᱜᱮᱭᱟ? A ᱨᱮᱫᱚ ᱚ ᱵᱚ ᱞᱟᱜᱟᱣᱟ, ᱛᱚᱵᱮ ᱠᱷᱟᱡ ᱜᱮ ᱚᱱᱟ ᱫᱷᱚ ᱦᱩᱭᱱᱟ, ᱴᱷᱤᱠ ᱜᱮᱭᱟ? ᱚᱱᱠᱟ ᱜᱮ ᱯᱷᱚ ᱨᱮᱦᱚᱸ, ᱢᱟᱱᱮ ᱚᱱᱟ ᱯᱷᱚ, ᱯᱷᱚ ᱫᱚ ᱤᱝᱨᱮᱡᱤ ᱛᱮ ᱪᱮᱫ ᱞᱮᱠᱟ ᱵᱚᱱ ᱚᱞᱟ? PH A ᱵᱚᱱ ᱚᱞᱟ᱾ ᱛᱟᱦᱞᱮ ᱱᱚᱝᱠᱟ ᱦᱚᱸ ᱚᱱᱟ ᱨᱮᱫᱚ ᱚ ᱨᱮᱫᱚ F ᱵᱚ ᱚᱞᱟ, ᱚ᱾ ᱱᱚᱣᱟ ᱫᱚ H ᱨᱮᱫᱚ ᱚᱦᱚᱜ ᱵᱚ ᱚᱞᱟ, ᱚᱦᱚᱜ, ᱟᱨ A ᱨᱮᱫᱚ ᱚ᱾ ᱴᱷᱤᱠ ᱜᱮᱭᱟ, ᱛᱚᱵᱮ ᱠᱷᱟᱡ ᱜᱮ ᱚᱱᱟ ᱯᱷᱚ ᱦᱩᱭᱱᱟ᱾ ᱚᱱᱠᱟ ᱜᱮ ᱵᱷᱚ, ᱵᱷᱚ ᱦᱚᱸ ᱪᱮᱫ ᱞᱮᱠᱟ? BHA ᱵᱷᱚ ᱵᱚ ᱚᱞᱟ, ᱛᱚ ᱵᱷᱚ ᱫᱚ ᱵᱷᱚ ᱥᱟᱱᱛᱟᱲᱤ ᱛᱮ ᱵᱷᱚ ᱵᱚ, ᱛᱟᱨᱯᱚᱨᱮ H ᱨᱮᱫᱚ ᱚᱦᱚᱜ ᱵᱚ ᱚᱞᱟ, A ᱨᱮᱫᱚ ᱚ ᱵᱚ ᱚᱞᱟ, ᱛᱟᱦᱚᱞᱮ ᱠᱷᱟᱡ ᱜᱮ ᱵᱷᱚ ᱦᱩᱭᱱᱟ᱾ ᱛᱟᱨᱯᱚᱨᱮ ᱱᱚᱣᱟ ᱫᱚ ᱰᱚᱲᱦᱚ, ᱚᱱᱟ ᱫᱚ ᱲᱚᱦᱚ, ᱚᱱᱟ ᱲᱚᱦᱚ, ᱚᱱᱟ ᱲᱚᱦᱚ ᱚᱱᱠᱟ ᱜᱮ ᱚᱸᱰᱮ ᱦᱚᱸ ᱨᱚ ᱵᱚ ᱚᱞᱟ, H ᱨᱮᱫᱚ ᱚᱦᱚᱜ ᱵᱚ ᱚᱞᱟ, ᱟᱨ A ᱨᱮᱫᱚ ᱚ ᱵᱚ ᱚᱞᱟ, ᱛᱟᱦᱚᱞᱮ ᱠᱷᱟᱡ ᱜᱮ ᱚᱱᱟ ᱫᱚ ᱲᱚᱦᱚ ᱦᱩᱭᱱᱟ᱾ ᱱᱚᱰᱮ ᱢᱤᱫᱴᱟᱝ ᱡᱤᱱᱤᱥ ᱵᱟᱨ ᱵᱟᱨ ᱧᱮᱞ ᱢᱮ, ᱡᱮ ᱚᱱᱟ ᱡᱮ ᱜᱷᱚ, ᱪᱷᱚ, ᱡᱷᱚ, ᱴᱷᱚ, ᱰᱷᱚ, ᱫᱷᱚ, ᱫᱷᱚ, ᱛᱷᱚ, ᱵᱷᱚ, ᱲᱚ, ᱱᱚᱣᱟ ᱠᱚᱫᱚ ᱡᱟᱦᱟᱸ ᱜᱮ ᱡᱳᱨ ᱧᱚᱜ ᱟᱲᱟᱝᱚᱜ ᱠᱟᱱᱟ, ᱚᱱᱠᱟᱱᱟᱜ ᱟᱲᱟᱝ ᱨᱮᱫᱚ ᱚᱱᱟ ᱚᱦᱚ ᱟᱨ ᱚ ᱢᱮᱥᱟ ᱠᱟᱛᱮ ᱜᱮ ᱱᱚᱣᱟ ᱠᱚᱫᱚ ᱟᱲᱟᱝ ᱠᱟᱱᱟ᱾ ᱡᱮᱭᱥᱮ ᱱᱚᱰᱮ ᱵᱚᱱ ᱧᱮᱞᱮᱜᱼᱟ, ᱠᱷᱚ ᱵᱚᱱ ᱧᱮᱞᱮᱜᱼᱟ, ᱜᱷᱚ ᱵᱚᱱ ᱧᱮᱞᱮᱜᱼᱟ, ᱪᱷᱚ ᱵᱚᱱ ᱧᱮᱞᱮᱜᱼᱟ, ᱚᱱᱟ ᱫᱚ ᱟᱲᱟᱝ ᱢᱟ ᱡᱳᱨ ᱡᱳᱨ ᱛᱮ ᱟᱲᱟᱝᱚᱜᱼᱟ, ᱴᱷᱤᱠ ᱜᱮᱭᱟ᱾ ᱛᱚ ᱱᱚᱝᱠᱟ ᱜᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱢᱟ ᱛᱮᱦᱮᱧᱟᱜ ᱠᱞᱟᱥ ᱫᱚ ᱱᱚᱰᱮ ᱜᱮᱵᱚᱱ ᱡᱤᱨᱟᱹᱣᱟ᱾